ᱯᱮᱜᱟᱥᱟᱥ ᱡᱟᱥᱩᱥᱤ ᱵᱤᱵᱟᱫ ᱛᱮ ᱡᱩᱞᱩᱜ ᱠᱟᱱᱟ ᱯᱟᱨᱞᱟᱢᱮᱱᱴ᱾ ᱦᱚᱞᱟ ᱫᱚᱥᱟᱨ ᱫᱤᱱ ᱦᱚᱸ ᱵᱟᱱᱟᱨ ᱥᱚᱫᱚᱱ ᱨᱮᱱ ᱢᱮᱢᱵᱟᱨᱥ ᱠᱚ ᱛᱟᱞᱟᱨᱮ ᱦᱩᱭ ᱮᱱᱟ ᱠᱟᱛᱷᱟ ᱨᱟᱯᱟᱪᱟᱜ᱾ को जासूसी नहीं करानी चाहिए थी। जब जनता ने उनका भरोसा किया, दिल्ली में बहुमत की सरकार बनी, उत्तर प्रदेश में संसद का सत्र न चले, इस प्रकार की विपक्षी मंशा दिखती है। ᱯᱤᱮᱢ ᱱᱚᱨᱮᱱᱫᱨᱚ ᱢᱳᱫᱤ ᱡᱚᱠᱷᱚᱱ ᱜᱮ ᱫᱤᱥᱚᱢ ᱨᱮᱱᱟᱜ ᱱᱟᱯᱟᱭ ᱞᱟᱹᱜᱤᱫ ᱛᱮ ᱠᱟᱹᱢᱤᱭᱟ, ᱩᱱ ᱚᱠᱛᱚ ᱜᱮ ᱚᱯᱳᱡᱤᱥᱚᱱ ᱯᱟᱨᱴᱤ ᱵᱟᱹᱲᱤᱡ ᱨᱟᱡᱽᱟᱹᱨᱤ ᱠᱚ ᱮᱛᱚᱦᱚᱵᱟ, ᱞᱟᱹᱭ ᱠᱮᱫᱟᱭ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ᱾ तो प्रारंभ होते ही एक प्रकार से जो तथाकथित पेगासस का जो जासूसी मामला को लेकर के अपोजिशन ने हंगामा करना शुरू कर दिया और यहाँ तक कि हाउस में आज भी अगर आप सब लोगों ने देखा होगा तो आज भी उसी प्रकार से हंगामा, हल्ला करना, चिल्लाना। तो ये जानबूझ करके देश में हंगामा खड़ा करना। ᱵᱮᱝᱜᱚᱞ ᱨᱮᱱᱟᱜ ᱯᱳᱥᱴ ᱯᱳᱞ ᱵᱷᱟᱭᱞᱮᱱᱥ ᱵᱤᱨᱩᱫᱽ ᱨᱮ ᱵᱤᱡᱮᱯᱤ ᱛᱤᱦᱤᱧ ᱫᱤᱞᱞᱤ ᱟᱨ ᱵᱮᱝᱜᱚᱞ ᱨᱮ ᱢᱟᱱᱟᱣ ᱟᱠᱚ ᱥᱨᱚᱫᱷᱟᱧᱡᱚᱞᱤ ᱫᱤᱵᱚᱥ᱾ ᱚᱱᱠᱟᱜᱮ ᱴᱤᱮᱢᱥᱤ ᱥᱩᱯᱨᱤᱢᱳ ᱢᱚᱢᱚᱛᱟ ᱵᱮᱱᱟᱨᱡᱤ ᱜᱩᱡᱽᱨᱟᱴ ᱟᱨ ᱫᱤᱞᱞᱤ ᱨᱮ ᱵᱷᱟᱨᱪᱩᱣᱟᱞ ᱨᱮᱞᱤᱭ ᱫᱚᱦᱚ ᱟᱠᱟᱫᱟ᱾ सुबह 11:30 बजे भारतीय जनता पार्टी का पश्चिम बंगाल इकाई के अध्यक्ष सांसद श्री दिलीप घोष के नेतृत्व पे सारे सांसद लोग धरने पे बैठेंगे। बहुत सारे ऐसा जगह है जो जबरदस्ती भारतीय जनता पार्टी का पदाधिकारी को तृणमूल का झंडा हाथ में उसको दे दिया है। ᱯᱚᱥᱪᱤᱢ ᱢᱮᱫᱽᱱᱤᱯᱩᱨ ᱡᱮᱞᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹ ᱠᱚ ᱯᱷᱮᱠ ᱮᱥᱴᱤ ᱥᱟᱨᱴᱤᱯᱷᱤᱠᱮᱴ, ᱯᱷᱤᱯᱛᱷ ᱥᱤᱰᱩᱞ, ᱥᱟᱱᱛᱟᱞ ᱥᱤᱠᱠᱷᱟ ᱵᱳᱨᱰ ᱥᱟᱶᱛᱮ ᱟᱨᱦᱚᱸ ᱟᱭᱢᱟ ᱥᱟᱛᱟᱢ ᱤᱫᱤ ᱠᱟᱛᱮ ᱠᱚ ᱜᱟᱞᱚᱪ ᱜᱚᱴᱟ ᱠᱮᱫᱟ᱾ ᱫᱤᱥᱚᱢ ᱨᱮ 24 ᱜᱷᱚᱱᱴᱟ ᱢᱩᱫᱽᱨᱮ ᱠᱚᱨᱳᱱᱟ ᱟᱡᱟᱨ ᱛᱮ 30,093 ᱜᱚᱴᱟᱝ ᱦᱚᱲ ᱠᱚ ᱥᱮᱵᱚᱲ ᱚᱪᱚ ᱟᱠᱟᱱᱟ᱾ ᱩᱛᱛᱚᱨ ᱯᱨᱚᱫᱮᱥ ᱨᱮᱭᱟᱜ ᱞᱚᱠᱷᱱᱚ ᱨᱮ ᱯᱩᱱᱭᱟ ᱤᱞᱮᱠᱴᱨᱤᱠ ᱵᱟᱥ ᱜᱟᱹᱰᱤ ᱩᱰᱟᱹᱣ ᱥᱟᱹᱜᱩᱱ ᱠᱟᱹᱢᱤ ᱦᱚᱨᱟ ᱨᱮ ᱥᱮᱴᱮᱨᱮ ᱛᱟᱦᱮᱸ ᱠᱟᱱᱟ ᱩᱛᱛᱚᱨ ᱯᱨᱚᱫᱮᱥ ᱨᱮᱱ ᱱᱚᱜᱚᱨ ᱩᱱᱱᱚᱭᱚᱱ ᱢᱚᱱᱛᱨᱤ ᱟᱥᱩᱛᱳᱥ ᱴᱟᱱᱰᱚᱱ᱾ तीन महानगरों में, लखनऊ, कानपुर, आगरा, और 50-50 बसें वो प्रयाग, वाराणसी, मेरठ, गाजियाबाद और मथुरा वृंदावन। 25-25 बसें मुरादाबाद, बरेली, झांसी, अलीगढ़, गोरखपुर और शाहजहांपुर, यानी 700 बसें आरंभ की जाएंगी। ये भी एक महीने ट्रायल रन के बाद। ᱯᱟᱨᱚᱢᱮᱱ 9 ᱡᱩᱞᱟᱭ ᱦᱤᱞᱳᱜ ᱰᱩᱢᱠᱟ ᱥᱤᱠᱟᱨᱯᱩᱨ ᱯᱟᱭᱮᱞ ᱞᱚᱡᱽ ᱯᱟᱹᱴᱷᱩᱣᱟᱹ ᱦᱚᱛᱭᱟᱠᱟᱱᱰ ᱨᱮᱱ ᱯᱮᱭᱟ ᱫᱳᱥᱤᱫᱟᱨ ᱦᱚᱞᱟ ᱠᱚ ᱮᱨᱮᱥᱴ ᱟᱠᱟᱫ ᱠᱚᱣᱟ ᱰᱩᱢᱠᱟ ᱯᱩᱞᱤᱥ᱾ IMD ᱟᱜ ᱟᱭᱩᱢᱟᱱ, ᱡᱷᱟᱲᱠᱷᱚᱸᱰ ᱨᱮ ᱫᱟᱨᱟᱭ ᱠᱟᱱ 2 ᱢᱟᱦᱟ ᱟᱹᱰᱤ ᱡᱟᱹᱥᱛᱤ ᱫᱟᱜ ᱡᱟᱹᱲᱤ ᱦᱩᱭᱩᱜᱼᱟ᱾ ᱟᱨ ᱦᱚᱞᱟ ᱜᱩᱢᱞᱟ ᱦᱚᱱᱚᱛ ᱨᱮ ᱴᱷᱮᱨ ᱧᱩᱨ ᱛᱮ ᱢᱤᱫ ᱛᱤᱨᱞᱟᱹᱭ ᱜᱚᱡ ᱜᱩᱨ ᱟᱠᱟᱱᱟ᱾ ᱴᱳᱠᱤᱭᱳ ᱚᱞᱤᱢᱯᱤᱠ ᱨᱮᱭᱟᱜ ᱛᱤᱦᱤᱧ ᱯᱩᱭᱞᱩ ᱥᱚᱯᱷᱴ ᱵᱚᱞ ᱜᱮᱢ ᱯᱷᱩᱠᱩᱥᱤᱢᱟ ᱨᱮ ᱮᱛᱚᱦᱚᱵ ᱮᱱᱟ᱾ ᱵᱤᱦᱟᱨ ᱯᱩᱞᱤᱥ ᱟᱹᱰᱤ ᱞᱚᱜᱚᱱ ᱯᱩᱞᱤᱥ ᱠᱚᱭ ᱯᱷᱮᱨ ᱵᱚᱫᱚᱞ ᱠᱚᱣᱟᱭ᱾ ᱡᱟᱦᱟᱸᱭ ᱯᱩᱞᱤᱥ 3 ᱥᱮᱨᱢᱟ ᱠᱷᱚᱱᱟᱜ ᱢᱤᱫ ᱴᱷᱟᱶ ᱨᱮᱜᱮ ᱢᱮᱱᱟᱜ ᱠᱚᱣᱟ, ᱩᱱᱠᱩ ᱮᱴᱟᱜ ᱴᱷᱟᱶ ᱨᱮᱠᱚ ᱴᱨᱟᱱᱥᱯᱷᱟᱨ ᱠᱚᱣᱟ᱾